दिन में हम लोग ने सीखा है शैतान के सामने में हम कैसे खड़ा रह सकता है, यानी कि शैतान के साथ हमें कैसा लड़ना है, शैतान के उस आत्मिक युद्ध के बारे में हम लोगों ने सीखा। ᱪᱟᱞᱟᱣᱮᱱ ᱫᱤᱱ ᱨᱮ ᱟᱵᱚ ᱥᱮᱛᱟᱱ ᱥᱟᱢᱟᱝ ᱨᱮ ᱟᱵᱚ ᱪᱮᱫ ᱞᱮᱠᱟᱛᱮ ᱟᱵᱚ ᱵᱚᱱ ᱛᱤᱸᱜᱩ ᱴᱟᱜ ᱫᱟᱲᱮᱭᱟᱜᱼᱟ, ᱪᱮᱫ ᱞᱮᱠᱟᱛᱮ ᱟᱵᱚ ᱵᱚᱱ ᱛᱤᱸᱜᱩ ᱴᱟᱜ ᱫᱟᱲᱮᱭᱟᱜᱼᱟ ᱟᱨ ᱩᱱᱤ ᱛᱩᱞᱩᱡ ᱪᱮᱫ ᱞᱮᱠᱟ ᱵᱚᱱ ᱞᱟᱹᱲᱦᱟᱹᱭ ᱫᱟᱲᱮᱭᱟᱜᱼᱟ, ᱚᱱᱟ ᱵᱟᱵᱚᱫ ᱨᱮ ᱟᱵᱚ ᱵᱚᱱ ᱪᱮᱫ ᱞᱮᱫᱟ᱾ ᱦᱟᱞᱮᱞᱩᱭᱟ᱾ ᱟᱨ ᱡᱩᱫᱤ ᱚᱱᱟ ᱦᱟᱛᱤᱭᱟᱨ ᱥᱟᱯᱟᱵ ᱡᱩᱫᱤ ᱛᱟᱦᱮᱱ, ᱟᱢ ᱫᱚ ᱡᱤᱛᱟᱹᱣ ᱜᱮᱢ ᱛᱟᱦᱮᱱᱟ, ᱛᱤᱥ ᱦᱚᱸ ᱵᱟᱢ ᱦᱟᱨᱟᱜᱼᱟ᱾ ᱟᱢᱮᱱ᱾ ᱛᱤᱥ ᱦᱚᱸ ᱵᱟᱢ ᱦᱟᱨᱟᱜᱼᱟ, ᱦᱟᱢᱮᱥᱟ ᱡᱤᱛᱟᱹᱣ ᱜᱮᱢ ᱛᱟᱦᱮᱱᱟ᱾ ᱛᱚ ᱟᱵᱚᱣᱟᱜ ᱞᱟᱹᱲᱦᱟᱹᱭ, ᱢᱤᱫᱴᱮᱱ ᱞᱟᱹᱲᱦᱟᱹᱭ ᱫᱚ ᱥᱮᱛᱟᱱ ᱟᱨ ᱵᱟᱹᱲᱤᱡ ᱡᱤᱣᱤ ᱠᱚ, ᱩᱱᱤ ᱨᱮᱱ ᱵᱟᱹᱲᱤᱡ ᱡᱤᱣᱤ ᱠᱚ ᱛᱩᱞᱩᱡ ᱠᱟᱱᱟ᱾ ᱦᱟᱞᱮᱞᱩᱭᱟ᱾ ᱥᱮᱛᱟᱱ ᱟᱨ ᱩᱱᱤ ᱨᱮᱱ ᱵᱟᱹᱲᱤᱡ ᱡᱤᱣᱤ ᱠᱚ ᱛᱩᱞᱩᱡ ᱦᱟᱢᱮᱥᱟ ᱚᱱᱟ ᱵᱚᱱ ᱫᱤᱥᱟᱹ ᱠᱟᱜᱼᱟ, ᱟᱵᱚᱣᱟᱜ ᱞᱟᱹᱲᱦᱟᱹᱭ ᱫᱚ ᱩᱱᱤ ᱛᱩᱞᱩᱡ᱾ ᱟᱨ ᱩᱱᱤ ᱥᱮᱛᱟᱱ ᱜᱮ ᱟᱵᱚᱣᱟᱜ ᱜᱷᱟᱨᱚᱸᱡᱽ ᱮ ᱵᱟᱹᱲᱤᱡ ᱫᱟ, ᱟᱵᱚᱣᱟᱜ ᱵᱮᱠᱛᱤᱜᱚᱛ ᱡᱤᱭᱚᱱ ᱮ ᱵᱟᱹᱲᱤᱡ ᱫᱟ, ᱟᱨ ᱩᱱᱤ ᱥᱮᱛᱟᱱ ᱜᱮ ᱟᱢᱮ ᱨᱮᱸᱜᱮᱡ ᱦᱚᱪᱚᱭᱮᱫ ᱢᱮᱭᱟ, ᱴᱟᱢᱠᱟ ᱴᱟᱹᱠᱩᱨ ᱦᱚᱪᱚᱭᱮᱫ ᱢᱮᱭᱟ, ᱟᱨ ᱱᱚᱨᱚᱠ ᱛᱮ ᱤᱫᱤᱭᱮᱫ ᱢᱮᱭᱟ᱾ वही शैतान ही है जो हमें नष्ट करते हैं, हमें हमारा चुराता है, वही हमें नष्ट करता है, वही हमारा घर परिवार को नष्ट करता है, अपना जीवन को नष्ट करता है, और वही शैतान ही नरक हमें ले जाता है। और उसी के साथ हमें लड़ना है। और ये लड़ाई जो है, ये लड़ाई व्यक्तिगत लड़ाई है। आमेन। ᱟᱨ ᱱᱚᱣᱟ ᱞᱟᱹᱲᱦᱟᱹᱭ ᱫᱚ ᱟᱵᱚᱣᱟᱜ ᱵᱮᱠᱛᱤᱜᱚᱛ ᱞᱟᱹᱲᱦᱟᱹᱭ ᱠᱟᱱᱟ᱾ और ये लड़ाई हर एक व्यक्ति को लड़ना पड़ेगा। ᱟᱨ ᱱᱚᱣᱟ ᱞᱟᱹᱲᱦᱟᱹᱭ ᱟᱵᱚ ᱡᱚᱛᱚ ᱦᱚᱲ ᱜᱮ ᱞᱟᱹᱲᱦᱟᱹᱭ ᱦᱩᱭᱩᱜ ᱛᱟᱵᱚᱱᱟ᱾ मेरे लिए मेरा पत्नी नहीं लड़ सकता और पत्नी के लिए मैं नहीं लड़ सकता। व्यक्तिगत लड़ाई है। ᱟᱨ ᱤᱧ ᱞᱟᱹᱜᱤᱫ ᱤᱧ ᱵᱟᱹᱦᱩ ᱵᱟᱭ ᱞᱟᱹᱲᱦᱟᱹᱭ ᱫᱟᱲᱮᱭᱟᱜᱼᱟ, ᱤᱧ ᱵᱟᱹᱦᱩ ᱤᱧ ᱞᱟᱹᱜᱤᱫ ᱵᱟᱭ ᱞᱟᱹᱲᱦᱟᱹᱭ ᱫᱟᱲᱮᱭᱟᱜᱼᱟ᱾ हाँ, कुछ क्षेत्र है जो मैं अपने पत्नी के लिए, परिवार के लिए लड़ सकता हूँ, लेकिन ऐसा क्षेत्र है जो व्यक्तिगत ही मुझे लड़ना पड़ेगा, क्योंकि हम लोग सब योद्धा हैं। ᱪᱮᱫᱟᱜ ᱡᱮ ᱟᱵᱚ ᱡᱚᱛᱚ ᱦᱚᱲ ᱜᱮ ᱢᱤᱫᱴᱮᱱ ᱥᱤᱯᱟᱹᱦᱤ ᱠᱟᱱᱟ ᱵᱚᱱ᱾ ᱟᱪᱪᱷᱟ, ᱥᱤᱯᱟᱹᱦᱤ ᱠᱚ ᱢᱩᱫᱽ ᱨᱮ ᱮᱠᱮᱱ ᱠᱩᱪ ᱥᱤᱯᱟᱹᱦᱤ ᱠᱚ ᱞᱟᱹᱲᱦᱟᱹᱭᱟ, ᱞᱟᱹᱲᱦᱟᱹᱭ ᱠᱚ ᱪᱟᱞᱟᱣ ᱠᱟᱱᱟ ᱞᱟᱹᱲᱦᱟᱹᱭ ᱢᱚᱭᱫᱟᱱ ᱨᱮ, ᱮᱠᱮᱱ ᱠᱩᱪ ᱥᱤᱯᱟᱹᱦᱤ ᱠᱚ ᱞᱟᱹᱲᱦᱟᱹᱭᱟ ᱥᱮ ᱡᱚᱛᱚ ᱠᱚ ᱞᱟᱹᱲᱦᱟᱹᱭᱟ? ᱞᱟᱹᱲᱦᱟᱹᱭ ᱜᱷᱟᱢᱟᱥᱟᱱ ᱞᱟᱹᱲᱦᱟᱹᱭ ᱦᱩᱭᱩᱜ ᱠᱟᱱᱟ᱾ ᱢᱟᱭᱟ ᱞᱟᱹᱲᱦᱟᱹᱭ ᱦᱟᱛᱟᱲᱚᱜ ᱢᱮ, ᱤᱧ ᱫᱚ ᱡᱟᱸᱜᱟᱭ ᱯᱟᱴᱮᱡ ᱠᱟᱛᱮ ᱜᱤᱛᱤᱡ ᱦᱟᱛᱟᱲ ᱠᱚᱜᱼᱟ᱾ ᱟᱨ ᱱᱤᱭᱟᱹ ᱢᱤᱫᱴᱮᱱ ᱞᱟᱹᱲᱦᱟᱹᱭ ᱦᱟᱛᱟᱲᱚᱜ, ᱚᱱᱠᱟ ᱦᱩᱭᱩᱜᱼᱟ? सब लड़ते हैं ना। ठीक इसी प्रकार हम जैसा यीशु मसीह में आए हैं, प्रभु को ग्रहण किए, जीवन दिए हैं, तब से हम एक योद्धा बन गए और तब से हमारा लड़ाई शुरू हो गया। ᱛᱤᱨᱮ ᱟᱵᱚ ᱡᱤᱥᱩ ᱢᱟᱹᱥᱤ ᱵᱚᱱ ᱟᱸᱜᱚᱪ ᱠᱮᱫᱮᱭᱟ, ᱟᱛᱟᱝ ᱠᱮᱫᱮᱭᱟ, ᱩᱱ ᱠᱷᱚᱱ ᱟᱵᱚ ᱫᱚ ᱢᱤᱫᱴᱮᱱ ᱥᱤᱯᱟᱹᱦᱤ ᱵᱚᱱ ᱦᱩᱭᱱᱟ ᱟᱨ ᱩᱱ ᱠᱷᱚᱱ ᱜᱮ ᱟᱵᱚ ᱫᱚ ᱦᱟᱢᱮᱥᱟ ᱦᱟᱨ ᱥᱚᱢᱚᱭ ᱟᱵᱚ ᱞᱟᱹᱲᱦᱟᱹᱭ ᱞᱟᱹᱜᱤᱫ ᱛᱟᱭᱟᱨᱤ ᱛᱟᱦᱮᱱ ᱡᱟᱹᱨᱩᱲ ᱠᱟᱱᱟ᱾ आमीन। हालेलुया। लेकिन आज मैं ऐसा विषय में मैं बताने जा रहा हूँ। ᱛᱤᱦᱤᱧ ᱢᱤᱫᱴᱮᱱ ᱚᱱᱠᱟᱱᱟᱜ ᱵᱤᱥᱚᱭ ᱨᱮ ᱤᱧ ᱞᱟᱹᱭ ᱵᱚᱱ ᱞᱟᱹᱜᱤᱫ ᱤᱧ ᱪᱟᱞᱟᱜ ᱠᱟᱱᱟ᱾ आज दूसरा लड़ाई के बारे में मैं आप लोगों को बताने वाला हूँ। ᱫᱚᱥᱨᱟ ᱞᱟᱹᱲᱦᱟᱹᱭ ᱵᱟᱵᱚᱫ ᱨᱮ ᱟᱯᱮ ᱞᱟᱹᱭ ᱯᱮ ᱨᱮ ᱤᱧ ᱠᱷᱚᱡ ᱠᱟᱱᱟ, ᱟᱨ ᱚᱱᱟ ᱞᱟᱹᱲᱦᱟᱹᱭ ᱫᱚ ᱟᱢᱟᱜ ᱦᱚᱲᱢᱚ ᱛᱩᱞᱩᱡ ᱨᱮᱭᱟᱜ ᱞᱟᱹᱲᱦᱟᱹᱭ᱾ ᱦᱟᱞᱮᱞᱩᱭᱟ᱾ ᱟᱢᱟᱜ ᱦᱚᱲᱢᱚ ᱛᱩᱞᱩᱡ ᱨᱮᱭᱟᱜ ᱞᱟᱹᱲᱦᱟᱹᱭ᱾ ᱦᱟᱞᱮᱞᱩᱭᱟ᱾ ᱥᱟᱭᱛᱟᱱ ᱛᱩᱞᱩᱡ ᱞᱟᱹᱲᱦᱟᱹᱭ ᱢᱟ ᱢᱮᱱᱟᱜ ᱜᱮ, ᱢᱮᱱᱠᱷᱟᱱ ᱯᱟᱹᱦᱤᱞ ᱟᱢ ᱛᱩᱞᱩᱡ ᱞᱟᱹᱲᱦᱟᱹᱭ, ᱢᱤᱫᱴᱮᱱ ᱫᱚᱥᱨᱟ ᱞᱟᱹᱲᱦᱟᱹᱭ ᱫᱚ ᱚᱱᱟ ᱠᱟᱱᱟ᱾ कई बार शैतान से लड़ना तो छोड़ दीजिए, अपने से आप लड़ने नहीं पा रहा है। ᱟᱭᱢᱟ ᱫᱷᱟᱣ ᱥᱟᱭᱛᱟᱱ ᱛᱩᱞᱩᱡ ᱞᱟᱹᱲᱦᱟᱹᱭ ᱫᱚ ᱵᱟᱫ ᱠᱟᱜ ᱢᱮ, ᱟᱢ ᱛᱩᱞᱩᱡ ᱜᱮ ᱟᱢ ᱵᱟᱢ ᱡᱤᱛᱟᱹᱜ ᱠᱟᱱᱟ᱾ ᱟᱢᱨᱮᱱ ᱵᱷᱤᱛᱨᱤ ᱦᱚᱲ ᱵᱟᱭ ᱡᱤᱛᱟᱹᱣ ᱦᱚᱪᱚᱭᱮᱫᱮ ᱠᱟᱱᱟ᱾ ᱟᱨ ᱩᱱᱤ ᱴᱷᱮᱡ ᱜᱮᱢ ᱦᱟᱨᱟᱣ ᱠᱟᱱᱟ, ᱟᱨᱦᱚᱸ ᱦᱟᱹᱱᱤ ᱴᱷᱮᱡ ᱢᱟ ᱧᱟᱯᱟᱢᱚᱜ ᱞᱟᱹᱜᱤᱫ ᱦᱚᱸ दूर का बात होता है। ᱦᱟᱞᱮᱞᱩᱭᱟ᱾ ᱭᱮᱥ, ᱦᱟᱞᱮᱞᱩᱭᱟ᱾ ᱥᱟᱯᱲᱟᱣ ᱜᱮᱭᱟ ᱯᱮ? ᱚᱱᱟ ᱨᱮᱦᱚᱸ ᱵᱚᱱ ᱡᱤᱛᱟᱹᱜᱼᱟ᱾ ᱚᱱᱟ ᱨᱮᱭᱟᱜ ᱞᱟᱹᱲᱦᱟᱹᱭ ᱦᱚᱸᱢ ᱪᱮᱫ ᱞᱮᱠᱷᱟᱱ, ᱚᱱᱟ ᱨᱮᱦᱚᱸᱢ ᱡᱤᱛᱟᱹᱜᱼᱟ᱾ ᱟᱢᱮᱱ᱾ ᱥᱳ, ᱛᱮᱦᱮᱧ ᱫᱚ ᱚᱱᱟ ᱵᱤᱥᱚᱭ ᱨᱮᱵᱚᱱ ᱪᱮᱫᱟ, ᱟᱵᱚᱣᱟᱜ ᱦᱚᱲᱢᱚ ᱛᱩᱞᱩᱡ ᱦᱚᱸ ᱢᱤᱫᱴᱮᱱ ᱞᱟᱹᱲᱦᱟᱹᱭ ᱢᱮᱱᱟᱜᱼᱟ᱾ ᱟᱛᱢᱟ ᱦᱚᱸᱭ ᱠᱷᱚᱡᱽ ᱠᱟᱱᱟ ᱪᱟᱞᱟᱜ ᱞᱟᱹᱜᱤᱫ, ᱟᱨ ᱡᱤᱞ ᱦᱚᱸᱭ ᱠᱷᱚᱡᱽ ᱠᱟᱱᱟ ᱦᱟᱹᱱᱤ ᱪᱮᱛᱟᱱ ᱨᱮ ᱤᱭᱟᱹᱭ ᱞᱟᱹᱜᱤᱫ, ᱟᱨ ᱟᱛᱢᱟ ᱦᱚᱸ ᱠᱷᱚᱡᱽ ᱠᱟᱱᱟ ᱱᱟᱹᱭ ᱪᱮᱛᱟᱱ ᱨᱮ᱾ ᱢᱤᱫ ᱚᱯᱚᱨ ᱠᱤᱱ ᱛᱤᱸᱜᱩ ᱮᱯᱮᱥᱮᱫᱚᱜ ᱠᱟᱱᱟ ᱠᱤᱱ᱾ एक दूसरे का विरोध है आत्मा और शरीर। ᱦᱟᱞᱮᱞᱩᱭᱟ᱾ ᱟᱭᱢᱟ ᱫᱷᱟᱣ ᱟᱵᱚ ᱵᱚᱱ ᱦᱟᱨᱟᱜ ᱠᱟᱱᱟ ᱟᱨ ᱟᱵᱚᱨᱮᱱ ᱟᱛᱢᱟ ᱫᱚᱭ ᱦᱚᱲᱢᱚ ᱜᱚᱵᱚᱞ ᱚᱪᱚᱜ ᱠᱟᱱᱟ᱾ आत्मा, हाँ, बहुत बार हम लोग लड़ते हैं और हमारा आत्मा नहीं जीत पाता है और शरीर के अधीन में हमारा आत्मा रहता है। और वही दुख है ये आत्मा का। और परमेश्वर वही चाहता है कि हमारा आत्मा जीते, आत्मा का अधीन में शरीर जाए। ᱦᱚᱲᱢᱚ ᱟᱫᱷᱤᱱ ᱨᱮ ᱡᱮᱢᱚᱱ, ᱥᱚᱨᱤ, ᱟᱛᱢᱟ ᱨᱮᱭᱟᱜ ᱟᱫᱷᱤᱱ ᱨᱮ ᱡᱮᱢᱚᱱ ᱦᱚᱲᱢᱚ ᱪᱟᱞᱟᱜ, ᱚᱱᱟ ᱤᱥᱚᱨ ᱵᱟᱵᱟ ᱫᱚᱭ ᱠᱷᱚᱡᱽ ᱠᱟᱱᱟ᱾ ᱟᱨ ᱟᱯᱱᱟᱨ ᱛᱩᱞᱩᱡ ᱞᱟᱹᱲᱦᱟᱹᱭ ᱠᱟᱱ ᱜᱮᱭᱟ᱾ ᱯᱟᱹᱦᱤᱞ ᱢᱤᱫᱴᱮᱱ ᱞᱟᱹᱲᱦᱟᱹᱭ ᱫᱚ, ᱚᱱᱟᱨᱮ ᱟᱵᱚ ᱡᱤᱛᱟᱹᱣ ᱨᱮᱭᱟᱜ ᱡᱳᱨ ᱢᱮᱱᱟᱜᱼᱟ᱾ ᱦᱚᱲᱢᱚ ᱫᱚ ᱡᱤᱞ ᱨᱮᱭᱟᱜ ᱥᱟᱱᱟ ᱠᱚᱭᱮ ᱠᱟᱹᱢᱤ ᱯᱩᱨᱟᱹᱣ ᱤᱫᱤᱭᱟᱭ᱾ ᱡᱤᱞ ᱨᱮᱭᱟᱜ ᱥᱟᱱᱟ ᱥᱮ ᱟᱹᱭᱩᱨ ᱤᱫᱤ ᱢᱮᱭᱟ, ᱟᱨ ᱟᱛᱢᱟ ᱫᱚ ᱤᱥᱚᱨᱟᱜ ᱥᱟᱱᱟ ᱥᱮ ᱟᱹᱭᱩᱨ ᱤᱫᱤ ᱢᱮᱭᱟ᱾ और शरीर जो है, और शरीर की अभिलाषा की ओर आपको खींचते जाएंगे, लेकिन आत्मा जो है, वो परमेश्वर की अभिलाषा की ओर, परमेश्वर की इच्छा की ओर खींचते लेके जाएंगे। हालेलुया। ᱥᱚᱨᱤᱨ ᱨᱮᱭᱟᱜ, ᱡᱤᱞ ᱨᱮᱭᱟᱜ ᱥᱟᱱᱟ ᱫᱚ ᱪᱮᱫ ᱠᱟᱱᱟ? शरीर का अभिलाषा क्या है? खाना पीना, वो खाना पीना को छोड़कर आप कुछ समझ में नहीं आएगा आपको। ᱟᱨ ᱡᱚᱢ ᱧᱩ, ᱚᱱᱟ ᱪᱷᱟᱰᱟ ᱟᱨ ᱪᱮᱫ ᱦᱚᱸ ᱵᱟᱝ᱾ ᱪᱮᱫ ᱨᱮᱭᱟᱜ ᱠᱟᱱᱟ? ᱡᱤᱞ ᱨᱮᱭᱟᱜ᱾ ᱡᱤᱞ ᱨᱮᱭᱟᱜ᱾ ᱡᱤᱞ ᱨᱮᱭᱟᱜ ᱥᱟᱱᱟ᱾ 3 और उसका 5, 5 का 16। Hallelujah. Praise the Lord. Thank you, Jesus. ᱧᱟᱢ ᱠᱮᱫᱟ ᱯᱮ ᱡᱟᱦᱟᱸᱭ ᱥᱟᱱᱛᱟᱲᱤ ᱛᱮ? ᱥᱟᱱᱛᱟᱲᱤ? ᱦᱮᱸ, ᱯᱟᱲᱦᱟᱣ᱾ ᱦᱮᱸ, 16᱾ ᱟᱫᱚᱧ ᱢᱮᱛᱟ ᱯᱮ ᱠᱟᱱᱟ, ᱡᱤᱣᱤ ᱞᱮᱠᱟᱛᱮ ᱪᱚᱞᱚᱱ ᱯᱮ, ᱮᱸᱰᱮᱠᱷᱟᱱ ᱡᱤᱞ ᱨᱮᱭᱟᱜ ᱥᱟᱱᱟ ᱚᱦᱚ ᱜᱮᱯᱮ ᱯᱩᱨᱟᱹᱣ ᱞᱮᱭᱟ᱾ ᱟᱫᱚᱧ ᱢᱮᱛᱟ ᱯᱮ ᱠᱟᱱᱟ, ᱡᱤᱞ ᱞᱮᱠᱟᱛᱮ ᱪᱚᱞᱚᱱ ᱯᱮ, ᱮᱸᱰᱮᱠᱷᱟᱱ ᱡᱤᱣᱤ ᱞᱮᱠᱟᱛᱮ ᱪᱚᱞᱚᱱ ᱯᱮ᱾ ᱡᱤᱣᱤ ᱞᱮᱠᱟᱛᱮ ᱪᱚᱞᱚᱱ᱾ पर मैं कहता हूं, आत्मा के अनुसार चाल। ᱤᱧᱤᱧ ᱢᱮᱱᱮᱫ ᱠᱟᱱᱟ, ᱡᱤᱣᱤ ᱞᱮᱠᱟᱛᱮ ᱥᱮᱱᱚᱜ ᱯᱮ, ᱡᱤᱣᱤ ᱞᱮᱠᱟᱛᱮ ᱥᱮᱱᱚᱜ ᱯᱮ, ᱛᱚᱵᱮ ᱫᱚ ᱡᱤᱞ ᱫᱚ ᱟᱯᱮ ᱯᱮ ᱵᱷᱟᱜᱟᱣᱮᱭᱟ᱾ ᱦᱟᱞᱮᱞᱩᱭᱟ᱾ ᱡᱤᱞ ᱨᱮᱭᱟᱜ ᱠᱟᱹᱢᱤ ᱠᱚ ᱪᱮᱫ ᱠᱚ ᱠᱟᱱᱟ? ᱛᱷᱚᱲᱟ ᱜᱟᱱ ᱞᱟᱹᱭ ᱞᱟᱦᱟ ᱵᱚᱱᱟ ᱤᱧ ᱪᱮᱫ ᱠᱚ ᱠᱟᱱᱟ᱾ ᱡᱤᱞ ᱨᱮᱭᱟᱜ ᱠᱟᱹᱢᱤ 19 ᱠᱷᱚᱱ ᱦᱟᱱᱛᱮ ᱯᱟᱲᱦᱟᱣ ᱛᱟᱵᱚᱱ ᱢᱮ᱾ ᱢᱮᱱᱫᱟᱭ, ᱡᱤᱞ ᱨᱮᱭᱟᱜ ᱥᱟᱱᱟ ᱠᱚᱫᱚ ᱱᱚᱜᱼᱚᱭ ᱱᱚᱣᱟ ᱠᱚ, ᱞᱟᱹᱰ ᱜᱷᱟᱹᱴ, ᱟᱹᱰᱤ ᱱᱟᱯᱟᱭ᱾ ᱟᱨ ᱱᱚᱣᱟ ᱠᱚ ᱚᱠᱟ ᱵᱚᱱ ᱯᱟᱲᱦᱟᱣ ᱠᱮᱫ, जैसे हम लोग यहाँ पर पढ़ाई किए हैं, आखिरी में लिखा है, 20 का वचन में लिखा है कि ऐसे ऐसे काम करने वालों को परमेश्वर के राज में वारिस ना होंगे। ᱢᱮᱱᱫᱟᱭ, ᱱᱚᱝᱠᱟ ᱱᱚᱝᱠᱟᱱᱟᱜ ᱠᱟᱹᱢᱤ ᱠᱟᱱ ᱠᱚ ᱫᱚ ᱤᱥᱚᱨᱟᱜ ᱨᱟᱡᱽ ᱨᱮ ᱵᱟᱠᱚ ᱵᱚᱞᱚ ᱫᱟᱲᱮᱭᱟᱜᱼᱟ᱾ ᱦᱟᱞᱮᱞᱩᱭᱟ᱾ ᱢᱤᱫᱴᱮᱡ ᱢᱟ ᱞᱟᱹᱲᱦᱟᱹᱭ ᱥᱚᱭᱛᱟᱱ ᱛᱩᱞᱩᱡ, ᱥᱚᱭᱛᱟᱱ ᱤᱥᱚᱨᱟᱜ ᱨᱟᱡᱽ ᱨᱮ ᱵᱟᱭ ᱵᱚᱞᱚ ᱦᱚᱪᱚᱣᱟᱢᱟ, ᱟᱨ ᱢᱤᱫᱴᱮᱡ ᱞᱟᱹᱲᱦᱟᱹᱭ ᱢᱟ ᱟᱢᱟᱜ ᱦᱚᱲᱢᱚ ᱛᱩᱞᱩᱡ, ᱟᱢᱟᱜ ᱦᱚᱲᱢᱚ ᱦᱚᱸ ᱤᱥᱚᱨᱟᱜ ᱨᱟᱡᱽ ᱨᱮ ᱵᱟᱭ ᱵᱚᱞᱚ ᱦᱚᱪᱚᱣᱟᱢᱟ᱾ एक लड़ाई तो शैतान के साथ है, जो शैतान हमेशा नहीं चाहता है, हमें परमेश्वर के राज में वो घुसने नहीं देना चाहता है। लेकिन दूसरी ओर लड़ाई है, हमारा शरीर भी हमें परमेश्वर के राज में घुसने नहीं देता है, नहीं देना चाहता है। हमारा शरीर भी हमारा विरोध में है, हमारा आत्मा का विरोध में है। ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱵᱩᱡᱷᱟᱹᱣ ᱫᱟᱯᱮ? ᱟᱵᱚᱣᱟᱜ ᱦᱚᱲᱢᱚ ᱦᱟᱹᱴᱤᱧ ᱠᱚᱦᱚᱸ ᱟᱢ ᱨᱮᱱ ᱟᱛᱢᱟ ᱵᱤᱨᱳᱫᱷ ᱨᱮ ᱛᱤᱸᱜᱩ ᱟᱠᱟᱱᱟ᱾ ᱩᱱᱤ ᱦᱚᱸᱭ ᱢᱮᱱᱫᱟ, ᱤᱥᱚᱨᱟᱜ ᱨᱟᱡᱽ ᱨᱮ ᱡᱮᱢᱚᱱ ᱟᱞᱚᱭ ᱵᱚᱞᱚ᱾ ᱟᱢᱟᱜ ᱦᱚᱲᱢᱚ ᱦᱚᱸ ᱦᱟᱹᱴᱤᱧ ᱦᱚᱸ ᱟᱢ ᱵᱤᱨᱳᱫᱷ ᱨᱮᱱ ᱠᱟᱱᱟᱭ᱾ ᱱᱩᱭ ᱦᱚᱲᱢᱚ ᱟᱹᱰᱤ ᱟᱸᱴ ᱵᱚᱱ ᱡᱚᱜᱟᱲ ᱡᱚᱛᱚᱱ ᱵᱟᱲᱟᱭ ᱛᱮ᱾ ᱪᱮᱫ ᱮᱢ ᱧᱮᱞᱟ ᱵᱟᱹᱵᱩ? ᱴᱤᱵᱷᱤᱢ ᱧᱮᱞᱟ? TV, serial, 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 film, film, film. ᱪᱮᱫ ᱚᱠᱟ ᱥᱮᱫ ᱤᱫᱤᱭᱮᱫ ᱢᱮᱭᱟ? ᱤᱥᱚᱨᱟᱜ ᱨᱟᱡᱽ ᱫᱚ ᱟᱞᱚᱢ ᱵᱚᱞᱚᱜᱼᱟ ᱵᱟᱹᱵᱩ᱾ ᱯᱷᱤᱞᱢ, ᱥᱤᱨᱤᱭᱟᱞ, ᱴᱤᱵᱷᱤ ᱠᱚᱜ ᱢᱮ᱾ ᱟᱨ ᱟᱭᱢᱟ ᱞᱮᱠᱟᱱᱟᱜ ᱥᱟᱱᱟ, ᱡᱚᱢ ᱨᱮᱭᱟᱜ ᱥᱟᱱᱟ, ᱧᱩ ᱨᱮᱭᱟᱜ ᱥᱟᱱᱟ, ᱨᱚᱲ ᱨᱮᱭᱟᱜ ᱥᱟᱱᱟ, ᱚᱠᱟ ᱵᱚᱱ ᱱᱚᱰᱮ ᱵᱚᱱ ᱯᱟᱲᱦᱟᱣ ᱠᱮᱫ, ᱢᱮᱱᱫᱟᱭ ᱱᱚᱝᱠᱟ ᱱᱚᱝᱠᱟᱱᱟᱜ ᱠᱟᱹᱢᱤ ᱠᱚᱫᱚ ᱤᱥᱚᱨᱟᱜ ᱨᱟᱡᱽ ᱨᱮ ᱵᱟᱠᱚ ᱵᱚᱞᱚ ᱫᱟᱲᱮᱭᱟᱜᱼᱟ᱾ जो कई बार जो ये हमारा लड़ाई, ये अपना शरीर से हम जीत नहीं पाते हैं, इसी से हम जीत नहीं पाते हैं। हालेलुया। आज जांचने का समय है। आज हम देखेंगे हमारे अंदर में कौन सा शरीर का काम, कौन सा, किस तरफ से काम कर रहा है। ᱛᱮᱦᱮᱧ ᱟᱵᱚᱣᱟᱜ ᱦᱚᱲᱢᱚ ᱦᱟᱹᱴᱤᱧ ᱨᱮ ᱟᱵᱚ ᱵᱚᱱ ᱧᱮᱞᱟ, ᱟᱵᱚᱣᱟᱜ ᱦᱚᱲᱢᱚ ᱦᱟᱹᱴᱤᱧ ᱟᱢ ᱨᱮᱱ ᱟᱛᱢᱟ ᱵᱤᱨᱳᱫᱷ ᱨᱮ ᱚᱠᱟ ᱞᱮᱠᱟᱛᱮ ᱠᱟᱹᱢᱤᱭᱮᱫᱟ, ᱛᱮᱦᱮᱧ ᱩᱱᱤ ᱵᱚᱱ ᱧᱮᱞ ᱨᱩᱢᱮᱭᱟ᱾ ᱦᱟᱞᱮᱞᱩᱭᱟ᱾ ᱪᱮᱫ ᱞᱟᱹᱴᱜᱷᱟᱹᱴ ᱟᱢ ᱴᱷᱮᱱ ᱪᱟᱞᱟᱜ ᱠᱟᱱᱟ? ᱞᱟᱹᱴᱜᱷᱟᱹᱴ ᱦᱩᱭᱩᱜ ᱠᱟᱱᱟ? ᱛᱚᱵᱮ ᱫᱚ ᱢᱮᱱᱫᱟᱭ, ᱛᱚᱵᱮ ᱟᱢ ᱫᱚ ᱤᱥᱚᱨᱟᱜ ᱨᱟᱡᱽ ᱨᱮ ᱵᱟᱢ ᱵᱚᱞᱚ ᱫᱟᱲᱮᱭᱟᱜᱼᱟ᱾ कोई आशा नहीं है। हाँ, अगर व्यभिचार है तो आप परमेश्वर के राज में नहीं घुस सकता है। इसलिए व्यभिचार से दूर रहना, प्यारे भाई बहनों। हालेलुया, हालेलुया। ऐसा नहीं, ऐसा बहुत बार हम लोग ऐसा सोचते हैं। ᱟᱭᱢᱟ ᱫᱷᱟᱣ ᱱᱚᱝᱠᱟ ᱟᱵᱚ ᱵᱚᱱ ᱦᱩᱫᱤᱥᱟ, ᱤᱥᱚᱨᱟᱜ ᱫᱟᱭᱟ ᱢᱮᱱᱟᱜᱼᱟ, परमेश्वर का दया है ना, दया है, बहुत है, दया है, अच्छा है, दया अच्छा है, खराब तो नहीं है। मौत के घाट तक परमेश्वर का दया आपके ऊपर में रहेगा, लेकिन आप अगर मन नहीं फिराया है और मन आपको फिराने का मन नहीं करेगा, क्योंकि आप अभिलाषा हो चुके हैं। ᱟᱭᱢᱟ ᱫᱷᱟᱣ ᱟᱵᱚ ᱵᱚᱱ ᱢᱮᱱᱟ, ᱤᱥᱚᱨᱟᱜ ᱫᱟᱭᱟ ᱢᱮᱱᱟᱜᱼᱟ, ᱱᱚᱜᱼᱚᱭ ᱡᱩᱣᱮᱫ ᱜᱮ, ᱡᱚᱢᱮᱫ ᱠᱟᱹᱱᱟᱹᱧ, ᱧᱩᱭᱮᱫ ᱠᱟᱹᱱᱟᱹᱧ, ᱵᱟᱹᱲᱤᱡ ᱤᱧ ᱠᱟᱹᱢᱤ ᱨᱮᱦᱚᱸᱧ ᱴᱷᱤᱠ ᱜᱮᱪᱚ, ᱱᱚᱜᱼᱚᱭ ᱪᱚ ᱴᱷᱤᱠ ᱜᱮᱭᱟ, ᱫᱟᱭᱟ ᱢᱮᱱᱟᱜᱼᱟ᱾ ᱜᱩᱡᱩᱜ ᱦᱟᱹᱵᱤᱡ, ᱚᱱᱟ ᱜᱩᱡᱩᱜ ᱜᱷᱟᱴ ᱦᱟᱹᱵᱤᱡ ᱟᱢᱟᱜ ᱫᱟᱭᱟ, ᱟᱢ ᱪᱮᱛᱟᱱ ᱨᱮ ᱫᱟᱭᱟ ᱛᱟᱦᱮᱱᱟ, ᱢᱮᱱᱠᱷᱟᱱ ᱟᱢᱟᱜ ᱢᱚᱱ ᱵᱟᱢ ᱟᱹᱪᱩᱨ ᱞᱮᱠᱷᱟᱱ, ᱟᱢᱟᱜ ᱡᱤᱣᱤ ᱡᱩᱫᱤ ᱪᱟᱞᱟᱣ ᱞᱮᱱᱠᱷᱟᱱ, ᱚᱱᱟ ᱜᱮ ᱟᱢᱮ ᱱᱚᱨᱚᱠᱮ ᱥᱮᱴᱮᱨ ᱢᱮᱭᱟ᱾ ᱟᱨ ᱟᱞᱚᱢ ᱢᱮᱱᱟ ᱫᱟᱭᱟ ᱢᱮᱱᱟᱜᱼᱟ, ᱵᱟᱹᱲᱤᱡ ᱤᱫᱤᱭᱟ, ᱵᱟᱹᱲᱤᱡ ᱤᱫᱤᱭᱟ, ᱟᱢ ᱚᱱᱟ ᱨᱮᱢ ᱛᱚᱞ ᱦᱚᱪᱚᱜ ᱠᱟᱱᱟ, ᱚᱱᱟ ᱨᱮᱭᱟᱜ ᱚᱵᱷᱤᱞᱟᱥᱟ ᱨᱮᱢ ᱪᱟᱞᱟᱜ ᱠᱟᱱᱟ, ᱚᱱᱟ ᱨᱮᱭᱟᱜ ᱱᱤᱥᱟᱹ ᱨᱮᱢ ᱪᱟᱞᱟᱜ ᱠᱟᱱᱟ, ᱟᱨ ᱚᱸᱰᱮ ᱠᱷᱚᱱ ᱵᱟᱢ ᱪᱷᱟᱰᱟᱣ ᱫᱟᱲᱮᱭᱟᱜᱼᱟ᱾ ᱟᱞᱚ ᱜᱮᱢ ᱠᱚᱢᱯᱨᱚᱢᱟᱭᱤᱡᱽ ᱵᱟᱲᱟᱭᱟ, ᱟᱞᱚ ᱜᱮᱢ ᱥᱚᱢᱡᱷᱚᱛᱟᱭᱟ᱾ आप कभी कॉम्प्रोमाइज मत कीजिए, आप समझौता मत कीजिए, आप बांधते जाएंगे, ᱟᱢ ᱫᱚᱢ ᱛᱚᱞ ᱪᱟᱞᱟᱜ, गुलाम में बांधते जाएंगे, आप एडिक्शन होते जाएंगे आप, और वहां से आप निकल नहीं पाएंगे, आसान नहीं है शरीर से लड़ना। हालेलुया। ᱟᱨ ᱚᱱᱟ ᱤᱭᱟᱹᱛᱮ ᱫᱩᱞᱟᱹᱲᱤᱭᱟᱹ, आज ही समय है᱾ ᱟᱨ ᱚᱱᱟ ᱤᱭᱟᱹᱛᱮ ᱛᱮᱦᱮᱧ ᱜᱮ ᱢᱤᱫᱴᱮᱱ ᱥᱚᱢᱚᱭ ᱠᱟᱱᱟ, ᱟᱢᱮᱢ ᱠᱷᱟᱹᱴᱤ ᱫᱟᱲᱮᱭᱟᱜᱼᱟ, ᱱᱤᱨᱱᱚᱭ ᱫᱟᱲᱮᱭᱟᱜᱼᱟ, ᱤᱧ ᱫᱚ ᱤᱧᱟᱹᱜ ᱦᱚᱲᱢᱚ ᱛᱩᱞᱩᱡ ᱤᱧ ᱡᱤᱛᱟᱹᱜᱼᱟ, ᱵᱟᱠᱷᱟᱱ ᱱᱚᱣᱟ ᱦᱚᱲᱢᱚ ᱫᱚ ᱤᱧ ᱦᱚᱸ ᱱᱚᱨᱚᱠ ᱛᱮ ᱤᱫᱤᱧ᱾ ᱟᱡ ᱢᱟᱭ ᱱᱚᱰᱮ ᱦᱟᱥᱟ ᱨᱮᱜᱮ ᱢᱤᱞᱟᱹᱣ, ᱴᱷᱤᱠ ᱜᱮᱭᱟ, ᱟᱡ ᱢᱟ ᱪᱟᱵᱟᱭᱮᱱ ᱛᱟᱭ ᱜᱮ ᱱᱟᱢ ᱱᱤᱥᱟᱱᱟ᱾ ये शरीर आपको धोखा देगा, ये शरीर अनंत जीवन तक नहीं जाएगा, ये तो मिट जाएगा, मिट्टी में मिल जाएगा, लेकिन आपका आत्मा को भी नष्ट करना चाहता है ये शरीर। ᱦᱟᱞᱮᱞᱩᱭᱟ᱾ ᱪᱮ ᱟᱢ ᱠᱷᱚᱡᱽ ᱠᱟᱱᱟ ᱟᱢ ᱫᱚ ᱡᱤᱣᱤ ᱛᱮᱢ ᱯᱮᱨᱮᱡᱚᱜ, ᱡᱤᱣᱤ ᱨᱮᱭᱟᱜ ᱥᱟᱱᱟ ᱞᱮᱠᱟᱛᱮᱢ ᱪᱟᱞᱟᱜ? ᱢᱟ ᱛᱮᱦᱮᱧ ᱜᱮ ᱟᱢ ᱫᱚ ᱡᱤᱣᱤ ᱨᱮᱭᱟᱜ ᱥᱟᱱᱟ ᱞᱮᱠᱟᱛᱮ ᱟᱢᱮᱢ ᱪᱟᱞᱟᱜ᱾ ᱦᱟᱞᱮᱞᱩᱭᱟ, ᱦᱟᱞᱮᱞᱩᱭᱟ᱾ ᱡᱤᱣᱤ ᱨᱮᱭᱟᱜ ᱥᱟᱱᱟ ᱞᱮᱠᱟᱛᱮ ᱛᱮᱦᱮᱧ ᱠᱷᱚᱡ ᱟᱢᱮᱢ ᱮᱦᱚᱵᱚᱜᱼᱟ ᱟᱨ ᱛᱮᱦᱮᱧ ᱠᱷᱚᱡ ᱡᱤᱛᱟᱹᱣ ᱮᱢ ᱮᱦᱚᱵᱚᱜᱼᱟ᱾ ᱱᱚᱣᱟ ᱯᱟᱹᱛᱭᱟᱹᱜ ᱢᱮ ᱫᱩᱞᱟᱹᱲᱤᱭᱟᱹ, आपको विश्वास करना होगा, और आप आज ही आप जांच कर सकते हैं कि आप जीत पा रहे हैं कि नहीं। ᱟᱨ ᱛᱮᱦᱮᱧ ᱜᱮ ᱟᱢᱮᱢ ᱚᱱᱟᱢ ᱯᱟᱨᱠᱷᱟᱣ ᱫᱟᱲᱮᱭᱟᱜᱼᱟ, ᱟᱢᱮᱢ ᱡᱤᱛᱟᱹᱣ ᱫᱟᱲᱮᱭᱟᱜ ᱠᱟᱱᱟ ᱥᱮ ᱵᱟᱝ᱾ ᱛᱮᱦᱮᱧ ᱡᱟᱹᱨᱩᱲ ᱟᱢᱮᱢ ᱡᱤᱛᱟᱹᱣ ᱫᱟᱲᱮᱭᱟᱜᱼᱟ᱾ ᱥᱚᱱᱚᱛ ᱡᱤᱣᱤ ᱛᱮ ᱛᱤᱨᱮ ᱟᱢᱮᱢ ᱯᱮᱨᱮᱡᱚᱜᱼᱟ, ᱥᱚᱱᱚᱛ ᱡᱤᱣᱤ ᱨᱮᱭᱟᱜ ᱫᱟᱲᱮ ᱢᱟ ᱟᱭᱢᱟ ᱦᱚᱲ ᱴᱷᱮᱱ, ᱟᱢ ᱴᱷᱮᱱ, ᱟᱢ ᱡᱤᱣᱤ ᱠᱷᱚᱱ ᱵᱟᱹᱭ ᱵᱟᱹᱭ ᱛᱮᱢ ᱨᱟᱲᱮᱡ ᱟᱠᱟᱱᱟ᱾ ᱥᱚᱱᱚᱛ ᱡᱤᱣᱤ ᱠᱟᱹᱢᱤ ᱨᱮ ᱟᱹᱫ ᱵᱟᱢ ᱮᱢ ᱠᱟᱣᱫᱮᱭᱟ, ᱥᱚᱱᱚᱛ ᱡᱤᱣᱤ ᱮᱢ ᱫᱩᱠ ᱦᱚᱪᱚ ᱠᱟᱫᱮᱭᱟ, ᱟᱨ ᱥᱚᱱᱚᱛ ᱡᱤᱣᱤ ᱟᱢᱟᱜ ᱡᱤᱭᱚᱱ ᱨᱮ ᱵᱟᱭ ᱠᱟᱹᱢᱤ ᱠᱟᱱᱟ, ᱟᱨ ᱟᱢᱟᱜ ᱡᱤᱭᱚᱱ ᱨᱮ ᱫᱩᱨᱵᱚᱞ ᱦᱩᱭ ᱠᱟᱱᱟ, आपके अंदर में दुर्बल आए हुआ है, आप पवित्र आत्मा से आप थोड़ा दूर में हैं, आप अपने इच्छा के अनुसार जीवन बिताते हैं। सो प्यारे भाई बहनों, आज फिर से पवित्र आत्मा ᱟᱢᱮᱢ ᱮᱢ ᱫᱟᱲᱮᱭᱟᱜᱼᱟ, फिर से आप पवित्र आत्मा अपना जीवन को आप ᱱᱩᱭ ᱚᱠᱚᱭᱴᱟᱜ ᱱᱩᱭ ᱵᱚᱭᱦᱟ ᱵᱚᱱ ᱧᱮᱞᱮ ᱠᱟᱱ, ᱱᱩᱭ ᱵᱚᱭᱦᱟ 4 ᱫᱤᱱ ᱠᱷᱚᱡ ᱫᱟᱠᱟ ᱵᱟᱭ ᱡᱚᱢ ᱟᱠᱟᱫ ᱛᱟᱦᱮᱱᱟ᱾ ᱟᱨ ᱚᱱᱟ ᱛᱟᱞᱟᱨᱮ ᱚᱠᱟ ᱫᱟᱠᱟᱭ ᱡᱚᱢᱮᱫ ᱛᱟᱦᱮᱱ, ᱚᱱᱟ ᱫᱟᱠᱟᱭ ᱡᱚᱢ ᱞᱮᱠᱷᱟᱡ ᱜᱮ ᱵᱮᱡ ᱜᱤᱰᱤ ᱠᱟᱜ ᱠᱟᱱ ᱛᱟᱦᱮᱱᱟ᱾ ᱟᱴᱮᱫ ᱨᱮ ᱜᱤᱛᱤᱡ ᱜᱮ ᱛᱟᱦᱮᱱ ᱠᱟᱱ ᱛᱟᱦᱮᱱᱟ᱾ ᱫᱟᱲᱮ ᱜᱮ ᱵᱟᱝ ᱛᱟᱦᱮᱱ ᱠᱟᱱ ᱛᱟᱭ ᱛᱟᱦᱮᱱᱟ ᱟᱭᱟᱜ ᱦᱚᱲᱢᱚ ᱨᱮ᱾ ᱟᱨ ᱛᱤᱱ ᱨᱮ ᱱᱩᱠᱩ ᱦᱟᱸᱰᱮ ᱵᱤᱥᱤ ᱠᱩᱴᱠᱩ ᱠᱚᱪᱟ ᱴᱚᱞᱟ ᱠᱚ ᱜᱟᱞᱢᱟᱨᱟᱣ ᱠᱮᱫᱟ, ᱟᱨ ᱩᱱᱨᱮ ᱟᱞᱮ ᱠᱚ ᱦᱚᱦᱚᱣᱟᱫ ᱞᱮᱭᱟ, ᱟᱨ ᱱᱚᱰᱮ ᱠᱷᱚᱡ ᱞᱮ ᱪᱟᱞᱟᱣᱱᱟ, ᱟᱨ ᱩᱱᱨᱮ ᱞᱮ ᱠᱚᱭ ᱥᱚᱦᱚᱫ ᱦᱚᱴᱚ ᱟᱫᱮᱭᱟ᱾ ᱟᱨ ᱤᱱᱟᱹ ᱫᱚᱥᱟᱨ ᱦᱤᱞᱳᱜ ᱠᱷᱚᱡ ᱜᱮ ᱱᱩᱭ ᱫᱟᱠᱟ ᱠᱚᱭ ᱡᱚᱢ ᱫᱟ ᱟᱨ ᱮ ᱛᱤᱸᱜᱩ ᱫᱟᱲᱮᱭᱟᱜ ᱠᱟᱱᱟ᱾ ᱟᱨ ᱱᱩᱭᱟᱜ ᱢᱚᱪᱟ ᱠᱷᱚᱱ ᱵᱚᱱ ᱟᱸᱡᱚᱢᱟ ᱜᱚᱦᱟ᱾ ᱢᱟᱭᱤᱠ, ᱢᱟᱭᱤᱠ᱾ ᱟᱨ ᱱᱤᱭᱟᱹ ᱫᱚᱢ ᱫᱚ ᱫᱚᱥᱟᱨ ᱦᱟᱯᱛᱟ ᱟᱯᱮ ᱯᱮ ᱦᱤᱡᱩᱜ ᱠᱟᱱᱟ ᱜᱤᱨᱡᱟᱹ ᱥᱮ ᱵᱟᱝ? ᱦᱮᱸ᱾ ᱱᱤᱛᱚᱜ ᱟᱢ ᱪᱮᱫ ᱞᱮᱠᱟᱢ ᱵᱩᱡᱷᱟᱹᱣ ᱫᱟ? ᱱᱤᱛᱚᱜ ᱢᱚᱡᱽ ᱜᱮ᱾ ᱢᱚᱡᱽ ᱜᱮᱢ ᱵᱩᱡᱷᱟᱹᱣ ᱫᱟ? ᱦᱮᱸ᱾ ᱟᱨ ᱫᱟᱠᱟ ᱠᱚᱢ ᱡᱚᱢ ᱫᱟᱲᱮᱭᱟᱜ ᱠᱟᱱᱟ? ᱦᱮᱸ, ᱫᱟᱠᱟ ᱦᱚᱸᱧ ᱡᱚᱢ ᱫᱟᱲᱮᱭᱟᱜ ᱠᱟᱱᱟ᱾ ᱦᱮᱸ, ᱚᱠᱟ ᱦᱤᱞᱳᱜ ᱠᱚᱭ ᱡᱚᱢ ᱦᱩᱭᱱᱟ ᱮᱱ ᱦᱤᱞᱳᱜ ᱠᱷᱚᱡ ᱜᱮ? ᱟᱢ ᱜᱮ ᱥᱟᱵ ᱢᱮ᱾ ᱚᱠᱟ ᱦᱤᱞᱳᱜ ᱠᱚᱭ ᱡᱚᱢ ᱦᱩᱭᱱᱟ, ᱤᱱᱟᱹ ᱫᱚᱥᱟᱨ ᱦᱤᱞᱳᱜ ᱠᱷᱚᱱ ᱜᱮ? ᱮᱱ ᱦᱤᱞᱳᱜ ᱠᱷᱚᱡ ᱜᱤᱧ ᱡᱚᱢ ᱫᱟᱲᱮᱭᱟᱜ ᱠᱟᱱᱟ᱾ ᱮᱱ ᱦᱤᱞᱳᱜ ᱠᱷᱚᱱ ᱜᱮᱢ ᱡᱚᱢ ᱫᱟᱲᱮᱭᱟᱫᱟ? ᱟᱨ ᱡᱟᱦᱟᱱᱟᱜ ᱚᱥᱩᱵᱤᱫᱷᱟ ᱵᱟᱢ ᱵᱩᱡᱷᱟᱹᱣ ᱞᱮᱫᱟ? ᱚᱥᱩᱵᱤᱫᱷᱟ ᱫᱚ ᱵᱟᱹᱧ ᱵᱩᱡᱷᱟᱹᱣ ᱠᱟᱜᱼᱟ᱾ ᱦᱮᱸ᱾ ᱟᱨ ᱞᱟᱦᱟ ᱪᱮᱫ ᱞᱮᱠᱟᱢ ᱟᱹᱭᱠᱟᱹᱣ ᱛᱟᱦᱮᱸᱫ, ᱫᱚᱭᱚᱜ ᱵᱮᱡ ᱠᱚ, ᱟᱨ ᱱᱤᱛᱚᱜ ᱵᱟᱝ? ᱱᱤᱛᱚᱜ ᱫᱚ ᱵᱟᱹᱧ ᱟᱹᱭᱠᱟᱹᱣ ᱮᱫᱟ, ᱢᱚᱡᱽ ᱜᱮ᱾ ᱦᱮᱸ, ᱟᱨ ᱟᱯᱮᱭᱟᱜ ᱡᱤᱭᱚᱱ ᱨᱮ, ᱟᱯᱮᱭᱟᱜ ᱜᱷᱟᱨᱚᱸᱡᱽ ᱨᱮ ᱪᱮᱫ ᱠᱚ ᱦᱩᱭᱱᱟ? ᱪᱮᱫ ᱯᱮ ᱟᱴᱠᱟᱨ ᱠᱮᱫᱟ ᱱᱟᱣᱟᱱᱟᱜ? ᱱᱟᱣᱟ ᱨᱮ ᱟᱹᱰᱤ ᱢᱚᱡᱽ ᱞᱮ ᱟᱹᱭᱠᱟᱹᱣ ᱮᱫᱟ ᱱᱤᱛᱚᱜ ᱱᱚᱣᱟᱴᱟᱜ ᱫᱷᱚᱨᱚᱢ ᱨᱮ ᱵᱚᱞᱚ ᱠᱟᱛᱮ᱾ ᱦᱮᱸ, ᱪᱮᱫ ᱠᱚ ᱢᱚᱡᱽ ᱯᱮ ᱟᱹᱭᱠᱟᱹᱣ ᱮᱫᱟ? ᱦᱚᱲᱢᱚ ᱦᱟᱹᱴᱤᱧ ᱨᱮ, ᱢᱚᱱ ᱠᱚᱨᱮ ᱥᱮ ᱟᱨ ᱚᱱᱠᱟᱱᱟᱜ? ᱦᱚᱲᱢᱚ ᱦᱟᱹᱴᱤᱧ ᱠᱚᱨᱮ ᱦᱚᱸ ᱢᱚᱡᱽ ᱜᱮᱞᱮ ᱟᱹᱭᱠᱟᱹᱣ ᱮᱫᱟ, ᱢᱚᱱ ᱠᱚᱨᱮ ᱦᱚᱸ, ᱚᱲᱟᱜ ᱠᱚᱨᱮ ᱵᱚᱞᱚ ᱩᱰᱩᱠᱚᱜ ᱨᱮᱦᱚᱸ ᱢᱚᱡᱽ ᱜᱮᱞᱮ ᱟᱹᱭᱠᱟᱹᱣ ᱮᱫᱟ᱾ ᱢᱚᱡᱽ ᱜᱮ? ᱢᱚᱡᱽ ᱜᱮ᱾ ᱦᱮᱸ, ᱞᱟᱦᱟ ᱪᱮᱫ ᱞᱮᱠᱟ ᱯᱮ ᱟᱹᱭᱠᱟᱹᱣᱮᱫ ᱛᱟᱦᱮᱸᱱᱟ? ᱞᱟᱦᱟ ᱢᱟ ᱵᱚᱛᱚᱨ ᱜᱮ ᱟᱹᱭᱠᱟᱹᱜ ᱠᱟᱱ ᱛᱟᱦᱮᱱᱟ ᱟᱨ ᱢᱤᱫ ᱨᱚᱠᱚᱢ ᱞᱮ ᱨᱩᱣᱟᱹ ᱦᱟᱹᱥᱩᱜ ᱠᱟᱱ ᱛᱟᱦᱮᱱᱟ, ᱵᱟᱞᱮ ᱥᱩᱠᱩᱜ ᱠᱟᱱ ᱛᱟᱦᱮᱱᱟ ᱵᱤᱢᱟᱨᱤ ᱨᱮ᱾ ᱦᱮᱸ᱾ ᱟᱨ ᱞᱟᱦᱟ ᱟᱯᱮ ᱯᱮ ᱠᱩᱨᱩᱢᱩᱴᱩ ᱞᱮᱫᱟ ᱟᱯᱮᱭᱟᱜ ᱡᱤᱭᱚᱱ ᱨᱮ ᱢᱚᱡᱚᱜ ᱞᱟᱹᱜᱤᱫ? ᱦᱮᱸ, ᱠᱩᱨᱩᱢᱩᱴᱩ ᱵᱟᱲᱟ ᱞᱮᱫ ᱜᱮᱭᱟᱞᱮ, ᱟᱫᱚ ᱵᱟᱝ ᱦᱩᱭ ᱞᱮᱱᱟ ᱚᱱᱟ ᱨᱮᱫᱚ᱾ ᱪᱮᱫ ᱞᱮᱠᱟ ᱯᱮ ᱠᱩᱨᱩᱢᱩᱴᱩ ᱞᱮᱫᱟ? ᱚᱱᱟ ᱢᱟᱨᱮᱭᱟᱜ ᱫᱷᱚᱨᱚᱢ ᱥᱮᱫ ᱞᱮᱠᱟᱛᱮ᱾ ᱦᱮᱸ, ᱪᱮᱫ, ᱚᱡᱷᱟ ᱜᱩᱨᱩ ᱥᱮᱫ ᱞᱮᱠᱟᱛᱮ᱾ ᱦᱮᱸ, ᱚᱸᱰᱮ ᱯᱚᱭᱥᱟ ᱴᱟᱠᱟ ᱯᱮ ᱠᱷᱚᱨᱚᱪ ᱮᱱᱟ? ᱦᱮᱸ, ᱯᱚᱭᱥᱟ ᱴᱟᱠᱟ ᱠᱚ ᱯᱷᱩᱞ ᱯᱚᱭᱥᱟ ᱛᱮ᱾ ᱛᱤᱱᱟᱹᱜ ᱜᱟᱱ ᱯᱮ ᱪᱟᱞᱟᱣᱮᱱ ᱛᱟᱯᱮᱭᱟ? ᱪᱟᱞᱟᱣ ᱮᱱᱟ ᱮᱱᱟ 1200 ᱞᱮᱠᱟ᱾ ᱦᱮᱸ, ᱚ, ᱴᱷᱤᱠ ᱜᱮᱭᱟ᱾ ᱟᱨ ᱱᱤᱛᱚᱜ ᱫᱚ ᱟᱢᱮᱢ ᱢᱚᱡᱽ ᱮᱢ ᱵᱩᱡᱷᱟᱹᱣ ᱮᱫᱟ? ᱦᱮᱸ, ᱢᱚᱡᱽ ᱜᱤᱧ ᱵᱩᱡᱷᱟᱹᱣ ᱮᱫᱟ᱾ ᱟᱨ ᱡᱟᱦᱟᱱᱟᱜ ᱟᱢᱮᱢ ᱠᱷᱚᱨᱪᱟᱭᱮᱱᱟ? ᱵᱟᱹᱧ ᱠᱷᱚᱨᱪᱟᱣ ᱠᱟᱱᱟ ᱱᱚᱣᱟ ᱨᱮᱫᱚ᱾ ᱡᱟᱦᱟᱱᱟᱜ ᱫᱟᱲᱮᱢ ᱮᱢ ᱠᱮᱫᱟ? ᱵᱟᱹᱧ ᱮᱢ ᱠᱟᱱᱟ᱾ ᱚᱠᱚᱭ ᱵᱩᱜᱤ ᱠᱮᱫ ᱢᱮᱭᱟ? ᱤᱥᱥᱚᱨ ᱵᱟᱵᱟ᱾ ᱤᱥᱥᱚᱨ ᱵᱟᱵᱟ ᱵᱩᱜᱤ ᱠᱮᱫ ᱢᱮᱭᱟ᱾ ᱦᱮᱸ᱾ ᱟᱯᱮᱭᱟᱜ ᱜᱷᱟᱨᱚᱸᱡᱽ ᱪᱤᱠᱟᱛᱮ ᱵᱟᱹᱲᱤᱡᱚᱜ ᱠᱟᱱ ᱛᱟᱦᱮᱸᱫ, ᱟᱢ ᱪᱮᱫ ᱮᱢ ᱵᱩᱡᱷᱟᱹᱣ ᱠᱮᱫᱟ? ᱥᱚᱭᱛᱟᱱᱮ ᱛᱟᱦᱮᱸ ᱠᱟᱱᱟ᱾ ᱥᱚᱭᱛᱟᱱᱮ ᱛᱟᱦᱮᱸ ᱠᱟᱱᱟ᱾ ᱦᱮᱸ᱾ ᱟᱨ ᱩᱱᱤ ᱥᱚᱭᱛᱟᱱ ᱜᱮ ᱟᱯᱮ ᱵᱟᱹᱲᱤᱡ ᱮᱫ ᱞᱮ ᱛᱟᱦᱮᱸᱫ᱾ ᱵᱟᱹᱲᱤᱡ ᱮᱫ ᱯᱮ ᱛᱟᱦᱮᱸᱫᱼᱟ᱾ ᱦᱮᱸ᱾ ᱦᱮᱸ᱾ ᱟᱨ ᱡᱟᱦᱟᱱᱟᱜ ᱟᱯᱮ ᱱᱟᱣᱟᱱᱟᱜ ᱚᱱᱩᱵᱷᱚᱵ ᱯᱮ ᱞᱟᱹᱭᱟ ᱟᱯᱮ ᱱᱚᱣᱟ ᱜᱷᱟᱨᱚᱸᱡᱽ ᱨᱮ? ᱦᱮᱸ, ᱱᱤᱛᱚᱜ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱱᱤᱛᱚᱜ ᱫᱚ ᱢᱚᱡᱽ ᱜᱮᱞᱮ ᱵᱩᱡᱷᱟᱹᱣ ᱮᱫᱟ᱾ ᱪᱮᱫ ᱞᱮᱠᱟᱛᱮ ᱟᱯᱮ ᱯᱮ ᱠᱷᱟᱹᱴᱤ ᱠᱮᱫᱟ ᱡᱤᱥᱩ ᱢᱟᱹᱥᱤ ᱴᱷᱮᱱ ᱦᱤᱡᱩᱜ? ᱡᱤᱥᱩ ᱢᱟᱹᱥᱤ ᱴᱷᱮᱱ ᱠᱷᱟᱹᱴᱤ ᱫᱚ ᱱᱚᱝᱠᱟ ᱜᱮ ᱦᱩᱭᱱᱟ, ᱵᱚᱞᱮ ᱤᱧ ᱨᱮᱱ ᱜᱤᱫᱽᱨᱟᱹ 2 ᱦᱟᱯᱛᱟ ᱞᱟᱦᱟ ᱠᱷᱚᱱ ᱱᱚᱝᱠᱟ ᱜᱮ ᱨᱩᱣᱟᱹᱭᱮᱱ ᱛᱤᱧᱟᱹ᱾ 2 ᱦᱟᱯᱛᱟ ᱠᱷᱚᱱ? ᱦᱮᱸ᱾ ᱛᱚᱵᱮ ᱨᱩᱣᱟᱹᱭᱮᱱᱟ, ᱨᱩᱣᱟᱹᱭᱮᱱ ᱠᱷᱟᱡ ᱫᱚ ᱫᱤᱱᱟᱹᱢ ᱦᱤᱞᱳᱜ ᱮ ᱵᱚᱦᱚᱜ ᱦᱟᱹᱥᱩᱭᱟ, ᱞᱟᱡ ᱦᱟᱹᱥᱩᱭᱟ᱾ ᱛᱟᱭᱱᱚᱢ ᱛᱮ ᱦᱟᱯᱛᱟ ᱜᱟᱱ ᱠᱩᱞᱟᱹᱣ ᱠᱟᱛᱮ ᱫᱚ ᱤᱧ ᱨᱮᱱ ᱜᱤᱫᱽᱨᱟᱹ ᱫᱚ ᱠᱷᱟᱹᱞᱤ ᱵᱮᱡ ᱮᱫᱟᱭ, ᱫᱟᱠᱟ ᱦᱚᱸ ᱵᱟᱭ ᱡᱚᱢ ᱫᱟᱲᱮᱭᱟᱜ ᱠᱟᱱᱟ, ᱵᱟᱝ ᱦᱟᱡᱟᱢᱚᱜ ᱠᱟᱱ ᱛᱟᱭᱟ, ᱫᱟᱜ ᱦᱚᱸᱭ ᱧᱩᱭᱟ, ᱵᱟᱝ ᱦᱟᱡᱟᱢᱚᱜ ᱛᱟᱭᱟ᱾ ᱛᱚᱵᱮ ᱟᱭᱢᱟ ᱫᱤᱱ ᱠᱷᱚᱱ ᱟᱭᱢᱟ ᱢᱩᱦᱤᱱᱤᱧ ᱧᱮᱞ ᱟᱹᱜᱩ ᱠᱮᱫᱟ᱾ ᱟᱞᱮ ᱚᱲᱟᱜ ᱨᱮ ᱱᱩᱱᱟᱹᱜ ᱜᱮ ᱦᱩᱞᱩᱥᱛᱩᱨ ᱞᱟᱜᱟᱣ ᱮᱱᱟ, ᱥᱚᱭᱛᱟᱱ ᱵᱟᱹᱭᱨᱤ ᱠᱚ ᱞᱟᱜᱟᱣ ᱞᱮᱱᱟ᱾ ᱢᱮᱱᱠᱷᱟᱱ ᱤᱧ ᱵᱚᱞᱚ ᱠᱟᱛᱮ ᱱᱩᱱᱟᱹᱜ ᱟᱭᱢᱟ ᱦᱚᱲ ᱞᱮ ᱠᱷᱟᱹᱨᱤᱛ ᱠᱟᱱᱟ, ᱱᱚᱣᱟ ᱫᱚ ᱤᱧᱟᱹᱜ ᱡᱤᱣᱤ ᱞᱟᱹᱜ ᱠᱟᱱᱟ᱾ ᱜᱚᱡ ᱠᱟᱱᱟ ᱯᱮ? ᱜᱚᱡ ᱟᱠᱟᱱᱟᱞᱮ, ᱜᱤᱫᱽᱨᱟᱹ ᱦᱚᱸ᱾ ᱦᱮᱸ? ᱛᱤᱱᱟᱹᱜ ᱦᱚᱲ ᱯᱮ, ᱟᱢ ᱵᱚᱞᱚ ᱠᱟᱛᱮ ᱛᱤᱱᱟᱹᱜ ᱦᱚᱲ ᱠᱚ ᱜᱚᱡ ᱮᱱᱟ? ᱵᱚᱞᱚ ᱠᱟᱛᱮ 12 ᱡᱚᱱ ᱞᱮ ᱟᱹᱫᱷᱤ ᱠᱟᱱᱟ᱾ ᱟᱢ ᱵᱚᱞᱚ ᱠᱟᱛᱮ 12 ᱡᱚᱱ ᱚᱱᱟ ᱜᱷᱟᱨᱚᱸᱡᱽ ᱨᱮ ᱜᱚᱡ ᱦᱩᱭᱱᱟ᱾ 12 ᱡᱚᱱ ᱞᱮ ᱜᱚᱡ ᱟᱠᱟᱱᱟ᱾ ᱦᱮᱸ᱾ ᱚᱱᱟ ᱤᱭᱟᱹᱛᱮ ᱟᱭᱢᱟ ᱫᱤᱱ ᱠᱷᱚᱡ ᱜᱮ ᱤᱧ ᱫᱚᱧ ᱢᱮᱱᱮᱫ ᱠᱟᱱ ᱛᱟᱦᱮᱱᱟ, ᱵᱚᱞᱮ ᱟᱵᱚ ᱫᱚ ᱫᱷᱚᱨᱚᱢ ᱫᱚ ᱟᱵᱚ ᱫᱚᱵᱚᱱ ᱵᱚᱫᱚᱞᱟ᱾ ᱦᱮᱸ᱾ ᱢᱮᱱᱠᱷᱟᱱ ᱫᱚ ᱤᱧ ᱨᱮᱱ ᱚᱲᱟᱜ ᱦᱚᱲ ᱢᱟᱹᱞᱤᱠᱮ ᱛᱟᱦᱮᱸ ᱠᱟᱱ, ᱵᱟᱭ ᱵᱤᱥᱣᱟᱹᱥᱚᱜ ᱠᱟᱱ ᱛᱟᱦᱮᱱ ᱠᱟᱨᱚᱱ ᱛᱮ ᱟᱞᱮ ᱵᱟᱞᱮ ᱚᱫᱚᱞ ᱵᱚᱫᱚᱞ ᱫᱟᱲᱮ ᱠᱟᱣᱫᱟ᱾ ᱱᱤᱛᱚᱜ ᱫᱚ ᱱᱚᱣᱟ ᱫᱚ ᱱᱤᱛᱚᱜ ᱫᱚ ᱧᱮᱞ ᱧᱮᱞ ᱛᱮ ᱚᱲᱟᱜ ᱠᱚ ᱫᱩᱣᱟᱹᱨ ᱠᱚ ᱥᱤᱧ ᱪᱟᱵᱟᱭᱮᱱ ᱛᱤᱧᱟᱹ᱾ ᱜᱤᱫᱽᱨᱟᱹ ᱦᱚᱸ ᱱᱤᱛᱚᱜ ᱫᱚ ᱵᱟᱨᱭᱟ ᱜᱮᱠᱤᱱ ᱥᱟᱨᱮᱡ ᱠᱟᱱ ᱛᱤᱧᱟᱹ, ᱠᱚᱲᱟ ᱜᱤᱫᱽᱨᱟᱹ᱾ ᱱᱩᱠᱤᱱ, ᱱᱩᱭᱴᱟᱜ ᱟᱨ ᱢᱤᱫᱴᱮᱡ᱾ ᱦᱮᱸ᱾ ᱵᱟᱨᱭᱟ ᱠᱤᱱ ᱥᱟᱨᱮᱡ ᱠᱟᱱᱟ᱾ ᱵᱟᱨᱭᱟ ᱠᱤᱱ ᱥᱟᱨᱮᱡ ᱠᱟᱱᱟ᱾ ᱛᱚᱵᱮ ᱦᱩᱰᱤᱧᱤᱡ ᱨᱤᱱᱤᱡ ᱛᱟᱦᱮᱸ ᱠᱟᱱᱟ ᱢᱤᱫᱴᱮᱱ, ᱩᱱᱤ ᱜᱤᱫᱽᱨᱟᱹ ᱦᱚᱸᱧ ᱧᱮᱞ ᱟᱫ ᱠᱮᱫᱮᱭᱟ ᱤᱧ ᱵᱚᱞᱚ ᱠᱟᱛᱮᱫ ᱜᱮ ᱱᱚᱜᱼᱚᱭ ᱥᱩᱨ ᱫᱤᱱ ᱜᱮ᱾ ᱦᱮᱸ᱾ ᱛᱚᱵᱮ ᱚᱱᱠᱟ ᱞᱮᱠᱟᱛᱮ ᱤᱧ ᱫᱚ ᱱᱤᱛᱚᱜ ᱫᱚᱧ ᱢᱚᱱ ᱫᱚᱧ ᱯᱷᱮᱨᱟ ᱯᱷᱮᱨᱤ ᱠᱮᱫᱟ᱾ ᱦᱮᱸ᱾ ᱯᱷᱮᱨᱟ ᱯᱷᱮᱨᱤ ᱠᱟᱛᱮᱧ ᱢᱮᱱ ᱠᱮᱫᱟ, ᱤᱧ ᱫᱚ ᱮᱴᱟᱜ ᱥᱮᱫ ᱤᱧ ᱥᱟᱢᱟᱝᱟ ᱱᱤᱛᱚᱜ ᱫᱚ᱾ ᱦᱮᱸ᱾ ᱮᱴᱟᱜ ᱥᱮᱫ ᱥᱟᱢᱟᱝ ᱠᱟᱛᱮ ᱦᱚᱸᱜᱼᱚᱭ ᱱᱚᱣᱟ ᱫᱚ ᱮᱥᱚᱨᱮ ᱦᱚᱦᱚᱣᱟᱫᱤᱧ ᱞᱮᱠᱟ ᱛᱮᱜᱮ ᱤᱧ ᱦᱚᱸ ᱢᱚᱱᱮ ᱯᱷᱮᱨᱟᱣ ᱫᱚ ᱦᱩᱭᱮᱱ ᱛᱤᱧᱟᱹ ᱟᱨ ᱱᱤᱛᱚᱜ ᱡᱤᱣᱤ ᱞᱚᱜ ᱠᱟᱱ ᱛᱤᱧᱟᱹ᱾ ᱟᱢᱮᱱ, ᱟᱢᱮᱱ᱾ ᱟᱨ ᱱᱤᱛᱚᱜ ᱢᱚᱡᱽ ᱯᱮ ᱵᱩᱡᱷᱟᱹᱣ ᱫᱟ? ᱦᱮᱸ, ᱱᱤᱛᱚᱜ ᱫᱚ ᱱᱚᱣᱟ ᱨᱮ ᱵᱚᱞᱚ ᱵᱟᱧᱪᱟᱣ ᱠᱟᱛᱮ ᱯᱮ ᱧᱟᱢ ᱠᱮᱫᱟ? ᱦᱮᱸ, ᱵᱟᱧᱪᱟᱣ ᱞᱮ ᱧᱟᱢ ᱠᱮᱫᱟ᱾ ᱟᱨ ᱱᱤᱛᱚᱜ ᱫᱚ ᱡᱩᱫᱟᱹ ᱥᱮᱫ ᱜᱤᱧ ᱟᱹᱭᱠᱟᱹᱣ ᱫᱟ᱾ ᱩᱰᱩᱝᱚᱜ ᱵᱚᱞᱚᱜ ᱯᱷᱟᱭᱞᱟᱣ ᱜᱮ ᱟᱨ ᱨᱟᱹᱥᱠᱟᱹ ᱜᱮ᱾ ᱦᱮᱸ, ᱢᱚᱡᱽ ᱨᱟᱣᱟᱞ ᱜᱮ, ᱦᱮᱸ, ᱨᱟᱣᱟᱞ ᱜᱤᱧ ᱟᱹᱭᱠᱟᱹᱣ ᱫᱟ᱾ ᱛᱚ ᱟᱢᱨᱮᱱ ᱜᱤᱫᱽᱨᱟᱹ ᱫᱚ ᱚᱠᱚᱭ ᱵᱟᱧᱪᱟᱣ ᱠᱮᱫᱮᱭᱟ? ᱤᱥᱥᱚᱨᱮ ᱵᱟᱧᱪᱟᱣ ᱠᱮᱫᱮᱭᱟ᱾ ᱤᱥᱥᱚᱨᱮ ᱵᱟᱧᱪᱟᱣ ᱠᱮᱫᱮᱭᱟ, ᱡᱤᱥᱩ ᱢᱟᱹᱥᱤ ᱵᱟᱧᱪᱟᱣ ᱠᱮᱫᱮᱭᱟ᱾ ᱡᱤᱥᱩ ᱢᱟᱹᱥᱤ ᱵᱟᱧᱪᱟᱣ ᱠᱮᱫᱮᱭᱟ᱾ ᱦᱟᱞᱮᱞᱩᱭᱟ᱾ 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 ᱡᱚᱛᱚ ᱦᱚᱲ ᱛᱮ ᱡᱳᱨᱫᱟᱨ ᱤᱥᱥᱚᱨ ᱞᱟᱹᱜᱤᱫ ᱵᱚᱱ ᱛᱷᱟᱭᱚᱭᱟ᱾ ᱟᱨ ᱵᱟᱧᱪᱟᱣ ᱠᱮᱫᱮᱭᱟ᱾